ᱦᱤᱢᱢᱚᱛᱮᱢ ᱨᱟᱹᱯᱩᱫ ᱦᱚᱪᱚ ᱠᱟᱫᱟ, ᱟᱥᱟᱢ ᱟᱫ ᱪᱩᱠᱟᱹᱣ ᱠᱟᱫᱟ ᱵᱤᱞᱠᱩᱞ᱾ ᱛᱚ ᱪᱚᱞᱚ, ᱞᱟᱥᱴ ᱯᱚᱨᱡᱚᱱᱛᱚ ᱱᱤᱭᱟᱹ ᱵᱷᱤᱰᱤᱭᱳ ᱨᱮ ᱤᱧ ᱥᱚᱸᱜᱮ ᱨᱮ ᱛᱟᱦᱮᱱ ᱢᱮ᱾ ᱦᱮᱞᱳ ᱯᱷᱨᱮᱱᱰ, ᱤᱧ ᱥᱚᱯᱚᱱ ᱥᱚᱨᱮᱱ, santalientrepreneur.com ᱨᱮ ᱟᱯᱮ ᱡᱚᱛᱚ ᱦᱚᱲ ᱥᱣᱟᱜᱚᱛ ᱤᱧ ᱮᱢᱟᱯᱮ ᱠᱟᱱᱟ᱾ ᱦᱟᱸ ᱯᱷᱨᱮᱱᱰ, ᱡᱟᱦᱟᱱ ᱠᱟᱹᱢᱤ ᱠᱚᱢᱯᱞᱤᱴ ᱠᱟᱛᱮ ᱨᱮᱦᱚᱸ ᱡᱩᱫᱤ ᱨᱮᱡᱟᱞᱴ ᱵᱟᱢ ᱧᱟᱢᱟ, ᱛᱟᱦᱚᱞᱮ ᱠᱤᱱᱛᱩ ᱱᱤᱨᱟᱥᱟ ᱵᱤᱞᱠᱩᱞ ᱛᱟᱦᱮᱱ ᱜᱮᱭᱟ᱾ ᱥᱮ ᱨᱮᱡᱟᱞᱴ ᱦᱤᱡᱩᱜ ᱞᱟᱦᱟ ᱨᱮᱜᱮ ᱡᱩᱫᱤ ᱟᱢᱟᱜ ᱠᱟᱹᱢᱤ ᱨᱟᱹᱯᱩᱫᱚᱜᱼᱟ, ᱛᱟᱦᱚᱞᱮ ᱟᱢᱟᱜ ᱱᱤᱨᱟᱥᱟ ᱠᱤᱱᱛᱩ ᱵᱤᱞᱠᱩᱞ ᱫᱤᱜᱩᱱ ᱦᱩᱭᱩᱜᱼᱟ᱾ ᱪᱚᱞᱚ, ᱢᱤᱫᱴᱮᱡ ᱩᱫᱟᱦᱚᱨᱚᱱ ᱦᱤᱥᱟᱹᱵ ᱛᱮᱵᱚᱱ ᱵᱩᱡᱷᱟᱹᱣ ᱠᱟᱜ ᱞᱮᱜᱮ᱾ ᱢᱟᱱᱞᱤᱭᱟ, ᱟᱢ ᱡᱩᱫᱤ ᱢᱤᱫᱴᱮᱡ ᱵᱤᱡᱽᱱᱮᱥ ᱮᱢ ᱮᱦᱚᱵ ᱞᱮᱠᱷᱟᱡ, ᱞᱟᱜᱽᱵᱷᱟᱜᱽ ᱮᱢᱚᱱ ᱵᱤᱡᱽᱱᱮᱥ ᱮᱢ ᱮᱦᱚᱵᱟ ᱡᱮ ᱢᱤᱱᱤᱢᱟᱢ ᱯᱟᱥᱮ 8-10 ᱞᱟᱠᱷ ᱴᱟᱠᱟ ᱠᱷᱚᱨᱪᱟ ᱢᱮᱱᱟᱜ ᱟᱠᱟᱫᱟ᱾ ᱮᱵᱟᱨ ᱧᱮᱞ ᱫᱟᱢ ᱟᱢ ᱴᱷᱮᱡ ᱡᱚᱛᱚ ᱥᱮᱨᱚᱠᱚᱢ ᱴᱟᱠᱟ ᱵᱟᱹᱱᱩᱜ ᱟᱠᱟᱫᱟ, ᱦᱟᱱᱛᱮ ᱱᱟᱛᱮ ᱡᱟᱲᱟ ᱡᱚᱴᱚ ᱠᱟᱛᱮᱢ ᱧᱮᱞ ᱠᱮᱫᱟ ᱡᱮ 2-3 ᱞᱟᱠᱷ ᱴᱟᱠᱟ ᱦᱩᱭᱩᱜ ᱠᱟᱱ ᱛᱟᱢᱟ, ᱵᱟᱫ ᱵᱟᱹᱠᱤ 6-7 ᱞᱟᱠᱷ ᱴᱟᱠᱟ ᱟᱢ ᱮᱨᱮᱧᱡᱽ ᱦᱩᱭᱩᱜ ᱠᱟᱱ ᱛᱟᱢᱟ᱾ ᱛᱚ ᱢᱟᱱᱞᱤᱭᱟ ᱟᱢ ᱚᱱᱟ ᱵᱟᱫ ᱵᱟᱹᱠᱤ 6-7 ᱞᱟᱠᱷ ᱴᱟᱠᱟ ᱟᱢ ᱦᱚᱭᱛᱳ ᱞᱳᱱ ᱮᱢ ᱦᱟᱛᱟᱣ ᱠᱮᱫᱟ, ᱦᱚᱭᱛᱳ ᱵᱮᱝᱠ ᱨᱮ ᱞᱳᱱ ᱮᱢ ᱦᱟᱛᱟᱣ ᱠᱮᱫᱟ, ᱮᱵᱟᱨ ᱞᱟᱜᱽᱵᱷᱟᱜᱽ ᱟᱢᱟᱜ 10 ᱞᱟᱠᱷ ᱴᱟᱠᱟ ᱜᱟᱱ ᱮᱠᱟᱴᱴᱷᱟ ᱠᱮᱫᱟᱢ᱾ ᱮᱵᱟᱨ 10 ᱞᱟᱠᱷ ᱴᱟᱠᱟ ᱛᱮ ᱢᱤᱫᱴᱮᱱ ᱵᱮᱥ ᱢᱚᱴᱟᱢᱩᱴᱤ ᱨᱮᱧᱡᱽ ᱨᱮᱱᱟᱜ ᱢᱤᱫᱴᱮᱱ ᱵᱤᱡᱽᱱᱮᱥ ᱮᱢ ᱮᱦᱚᱵ ᱠᱮᱫᱟ, ᱮᱵᱚᱝ ᱚᱱᱟ ᱵᱤᱡᱽᱱᱮᱥ ᱡᱚᱠᱷᱚᱱ ᱥᱴᱟᱨᱴᱤᱝ ᱨᱮ ᱵᱮᱥ 1-1.5 ᱢᱟᱥ ᱵᱮᱥ ᱢᱚᱡᱽ ᱜᱮ ᱪᱟᱞᱟᱣ ᱠᱟᱛᱮᱢ ᱧᱮᱞ ᱠᱮᱫᱟ ᱵᱤᱡᱽᱱᱮᱥ ᱨᱮ ᱯᱩᱨᱟᱹ ᱞᱚᱥ ᱦᱩᱭᱩᱜ ᱥᱮᱫ ᱪᱟᱞᱟᱜ ᱠᱟᱱᱟ᱾ ᱮᱵᱟᱨ ᱮᱢᱚᱱ ᱯᱚᱡᱤᱥᱚᱱ ᱮᱢ ᱧᱮᱞ ᱠᱮᱫᱟ, ᱞᱟᱥᱴ ᱯᱚᱨᱡᱚᱱᱛᱚ ᱮᱢᱚᱱ ᱯᱚᱡᱤᱥᱚᱱ ᱨᱮ ᱦᱮᱡ ᱮᱱᱟ ᱡᱮ ᱟᱢᱟᱜ ᱵᱤᱡᱽᱱᱮᱥ ᱯᱩᱨᱟᱹ ᱠᱤ ᱯᱩᱨᱟᱹ ᱰᱟᱣᱩᱱ ᱥᱮᱫ ᱪᱟᱞᱟᱜ ᱠᱟᱱᱟ᱾ ᱦᱟᱱᱛᱮ ᱵᱤᱡᱽᱱᱮᱥ ᱡᱚᱠᱷᱚᱱ ᱰᱟᱣᱩᱱ ᱮᱱᱟ, ᱟᱢᱟᱜ ᱡᱮ ᱠᱤᱥᱛᱤᱢ ᱦᱟᱛᱟᱣ ᱠᱟᱫᱟ, ᱟᱢ ᱡᱮ ᱠᱤᱥᱛᱤᱢ ᱦᱟᱛᱟᱣ ᱠᱟᱫᱟ, ᱢᱟᱱᱛᱷᱞᱤ ᱢᱟᱱᱛᱷᱞᱤ ᱡᱮ ᱠᱤᱥᱛᱤ ᱵᱟ EMI ᱥᱳᱫᱷ ᱦᱩᱭᱩᱜ ᱛᱟᱢᱟ, ᱥᱮ ᱴᱟᱠᱟ ᱠᱤᱱᱛᱩ ᱟᱢᱟᱜ ᱮᱢᱚᱜ ᱛᱮ ᱦᱮᱵᱤ ᱢᱩᱥᱠᱤᱞ᱾ ᱥᱮᱭ ᱢᱩᱦᱩᱨᱛᱮ ᱟᱢᱟᱜ ᱡᱮ ᱠᱚᱱᱰᱤᱥᱚᱱ ᱵᱮᱱᱟᱜᱼᱟ, ᱢᱟᱱᱞᱤᱭᱟ ᱟᱢᱟᱜ ᱞᱟᱭᱤᱯᱷ ᱨᱮ, ᱨᱤᱭᱮᱞ ᱞᱟᱭᱤᱯᱷ ᱨᱮ ᱡᱩᱫᱤ ᱟᱢᱟᱜ ᱱᱤᱭᱟᱹ ᱥᱟᱹᱨᱤᱱᱟᱜ ᱜᱮ ᱜᱷᱚᱴᱚᱱᱟ ᱜᱷᱚᱴᱟᱣ ᱞᱮᱱᱠᱷᱟᱡ, ᱛᱟᱦᱚᱞᱮ ᱠᱤᱱᱛᱩ ᱡᱮ ᱡᱤᱱᱤᱥᱴᱟ ᱟᱢᱟᱜ ᱵᱮᱱᱟᱜᱼᱟ, ᱯᱩᱨᱟᱹ ᱠᱤᱱᱛᱩ ᱟᱢᱟᱜ ᱱᱤᱨᱟᱥᱟ ᱨᱮ ᱯᱮᱨᱮᱡᱚᱜᱼᱟ᱾ ᱱᱚᱝᱠᱟᱱ ᱯᱚᱨᱤᱥᱛᱷᱤᱛᱤ ᱠᱷᱟᱹᱞᱤ ᱟᱢᱟᱜ ᱫᱚ ᱵᱟᱝ, ᱟᱨᱦᱚᱸ ᱟᱭᱢᱟ ᱦᱚᱲᱟᱜ ᱵᱮᱱᱟᱜ ᱠᱟᱱᱟ, ᱡᱮᱴᱟ ᱟᱵᱚ ᱫᱩᱱᱤᱭᱟᱹ ᱨᱮᱵᱚᱱ ᱧᱮᱞ ᱧᱟᱢ ᱮᱫᱟ᱾ ᱢᱤᱫᱴᱮᱱ ᱠᱟᱹᱦᱱᱤ, ᱡᱮ ᱢᱤᱫᱴᱮᱱ ᱠᱚᱲᱟ ᱢᱤᱫᱴᱮᱱ ᱠᱩᱲᱤ ᱟᱹᱰᱤ ᱠᱟᱡᱟᱠ ᱮ ᱫᱩᱞᱟᱹᱲ ᱫᱮ ᱠᱟᱱ ᱛᱟᱦᱮᱱᱟ᱾ ᱛᱚ ᱪᱮᱫ ᱪᱤᱠᱟᱹᱭᱮᱱᱟ, ᱠᱩᱪ ᱥᱟᱞ ᱢᱚᱡᱽ ᱜᱮ ᱪᱟᱞᱟᱣᱱᱟ᱾ ᱪᱟᱞᱟᱣ ᱵᱟᱲᱟ ᱠᱟᱛᱮ ᱛᱟᱨᱯᱚᱨᱮ ᱠᱩᱪ ᱥᱟᱞ ᱵᱟᱫᱽ ᱧᱮᱞ ᱧᱟᱢ ᱮᱱᱟ ᱡᱮ ᱩᱱᱤ ᱠᱩᱲᱤ ᱦᱚᱲ ᱢᱤᱫᱴᱮᱱ ᱠᱷᱟᱱᱫᱟᱱ ᱚᱲᱟᱜ ᱨᱮ ᱧᱮᱞ ᱠᱟᱛᱮ, ᱴᱟᱠᱟ ᱯᱚᱭᱥᱟ ᱵᱟᱞᱟ ᱠᱚᱲᱟ ᱧᱮᱞ ᱠᱟᱛᱮ ᱵᱟᱯᱞᱟ ᱠᱮᱫᱮᱭᱟ᱾ ᱥᱮᱭ ᱢᱩᱦᱩᱨᱛᱮ ᱨᱮ ᱩᱱᱤ ᱠᱚᱲᱟᱣᱟᱜ ᱡᱮ ᱠᱚᱱᱰᱤᱥᱚᱱ ᱦᱩᱭᱩᱜᱼᱟ, ᱥᱮᱴᱟ ᱪᱤᱱᱛᱟᱹᱨ ᱵᱟᱦᱨᱮ᱾ ᱱᱤᱭᱟᱹ ᱯᱚᱡᱤᱥᱚᱱ ᱨᱮ ᱟᱭᱢᱟ ᱦᱚᱲ ᱪᱮᱫ ᱠᱚ ᱪᱮᱠᱟᱭᱮᱫᱟ, ᱡᱮ ᱟᱠᱚ ᱢᱟᱭᱤᱱᱰ ᱮᱛᱚ ᱜᱮ ᱵᱤᱜᱽᱲᱟᱹᱜ ᱠᱟᱱ ᱛᱟᱠᱚᱣᱟ, ᱟᱠᱚᱣᱟᱜ ᱞᱟᱭᱤᱯᱷ, ᱟᱠᱚᱣᱟᱜ ᱢᱚᱱᱮ ᱨᱮ, ᱟᱠᱚᱣᱟᱜ ᱚᱱᱛᱚᱨ ᱨᱮ ᱱᱤᱨᱟᱥᱟ ᱱᱩᱱᱟᱹᱜ ᱜᱮ ᱯᱮᱨᱮᱡᱚᱜ ᱠᱟᱱ ᱛᱟᱠᱚᱣᱟ ᱡᱮ ᱩᱱᱠᱩ ᱦᱚᱭᱛᱳ ᱫᱩᱱᱤᱭᱟᱹ ᱨᱮᱱᱟᱜ ᱡᱚᱛᱚ ᱠᱤᱪᱷᱩ ᱟᱫ ᱪᱟᱵᱟᱭᱮᱱ ᱞᱮᱠᱟ ᱠᱚ ᱟᱹᱭᱠᱟᱹᱣᱟ᱾ ᱚᱨᱛᱷᱟᱛ ᱱᱚᱜᱼᱚᱭ ᱡᱮ ᱢᱤᱫᱴᱮᱱ ᱡᱤᱱᱤᱥ ᱱᱤᱨᱟᱥᱟ, ᱟᱥᱟ ᱨᱮᱱᱟᱜ ᱢᱤᱫᱴᱮᱱ ᱢᱟᱨᱥᱟᱞ ᱜᱮ ᱵᱟᱭ ᱧᱮᱞ ᱧᱟᱢᱟ, ᱱᱤᱭᱟᱹ ᱡᱤᱱᱤᱥ ᱨᱮ, ᱱᱤᱭᱟᱹ ᱢᱩᱦᱩᱨᱛᱮ ᱨᱮ ᱟᱭᱢᱟ ᱦᱚᱲ ᱦᱚᱭᱛᱳ ᱟᱠᱚᱣᱟᱜ ᱡᱟᱱ ᱯᱚᱨᱡᱚᱱᱛᱚ ᱠᱚ ᱠᱩᱨᱵᱟᱱ ᱮᱫᱟ᱾ ᱱᱚᱜᱼᱚᱭ ᱡᱮ ᱢᱤᱫᱴᱮᱱ ᱡᱤᱱᱤᱥ ᱱᱤᱨᱟᱥᱟ, ᱱᱤᱭᱟᱹ ᱱᱤᱨᱟᱥᱟ ᱡᱚᱠᱷᱚᱱ ᱦᱩᱭᱩᱜᱼᱟ ᱢᱤᱫᱴᱮᱱ ᱦᱚᱲ ᱴᱷᱮᱱ, ᱛᱚᱠᱷᱚᱱ ᱠᱤᱱᱛᱩ ᱩᱱᱤ ᱟᱡ ᱱᱟᱣᱟ ᱠᱟᱛᱮ ᱟᱨᱦᱚᱸ ᱢᱤᱫ ᱫᱷᱟᱣ ᱵᱤᱞᱰ, ᱵᱮᱱᱟᱣ ᱨᱟᱠᱟᱵ, ᱱᱟᱣᱟ ᱠᱟᱛᱮ ᱢᱤᱫᱴᱮᱱ ᱡᱤᱵᱚᱱ ᱥᱩᱨᱩ ᱟᱹᱰᱤ ᱜᱮ ᱴᱟᱯ ᱯᱟᱲᱟᱜ ᱠᱟᱱᱟ᱾ ᱧᱮᱞ ᱢᱮ ᱯᱷᱨᱮᱱᱰ, ᱞᱟᱭᱤᱯᱷ ᱥᱟᱵ ᱠᱟᱜ ᱢᱤᱫᱴᱮᱱ ᱜᱮᱢ ᱞᱮᱠᱟ᱾ ᱥᱟᱵ ᱠᱟᱢ ᱞᱟᱭᱤᱯᱷ ᱢᱤᱫᱴᱮᱱ ᱯᱩᱨᱟᱹ ᱠᱮ ᱯᱩᱨᱟᱹ ᱜᱮᱢ ᱞᱮᱠᱟ, ᱢᱟᱱ ᱞᱤᱭᱟ ᱥᱟᱵ ᱠᱟᱢ ᱢᱤᱫᱴᱮᱱ ᱯᱷᱩᱴᱵᱚᱞ ᱜᱮᱢ ᱞᱮᱠᱟ᱾ ᱱᱤᱭᱟᱹ ᱯᱷᱩᱴᱵᱚᱞ ᱜᱮᱢ ᱨᱮ ᱪᱮᱫ ᱪᱤᱠᱟᱹᱜ ᱠᱟᱱᱟ ᱡᱮ ᱢᱤᱫᱴᱮᱡ ᱴᱤᱢ ᱨᱮᱱᱟᱜ ᱴᱟᱨᱜᱮᱴ ᱟᱨ ᱢᱤᱫᱴᱮᱡ ᱴᱤᱢ ᱨᱮ, ᱚᱨᱛᱷᱟᱛ ᱢᱤᱫᱴᱮᱡ ᱴᱤᱢ ᱨᱮᱱᱟᱜ ᱴᱟᱨᱜᱮᱴ ᱛᱟᱦᱮᱱ ᱠᱟᱱᱟ ᱜᱳᱞ ᱥᱮᱫ, ᱚᱨᱛᱷᱟᱛ ᱟᱭᱟᱜ ᱜᱳᱞ ᱪᱤᱠᱟᱹᱛᱮᱭ ᱟᱹᱪᱤᱵᱟ, ᱚᱨᱛᱷᱟᱛ ᱢᱤᱫᱴᱮᱱ ᱴᱤᱢ ᱪᱤᱠᱟᱹᱛᱮ ᱜᱳᱞ ᱮᱪᱤᱵᱽ ᱠᱟᱛᱮ ᱩᱱᱤ ᱩᱭᱤᱱᱮᱭᱟ, ᱢᱟᱱᱮ ᱡᱤᱛᱟᱹᱜᱼᱟ᱾ ᱱᱚᱜᱼᱚᱭ ᱡᱮ ᱢᱤᱫᱴᱮᱡ ᱵᱮᱯᱟᱨ, ᱜᱳᱞ ᱴᱷᱮᱡ ᱡᱚᱛᱚ ᱦᱚᱲᱟᱜ ᱞᱚᱠᱠᱷᱚ, ᱮᱵᱟᱨ ᱚᱱᱟ ᱜᱳᱞ ᱨᱮ ᱯᱳᱸᱪᱷᱟᱜᱼᱟ ᱪᱤᱠᱟᱹᱛᱮ? ᱱᱚᱝᱠᱟ ᱜᱮ ᱢᱤᱫᱴᱮᱱ ᱦᱚᱲᱟᱜ ᱞᱟᱭᱤᱯᱷ ᱨᱮᱦᱚᱸ ᱠᱤᱱᱛᱩ ᱜᱳᱞ ᱚᱵᱚᱥᱥᱳᱭ ᱛᱟᱦᱮᱱ ᱫᱚᱨᱠᱟᱨ ᱠᱟᱱᱟ᱾ ᱠᱟᱨᱚᱱ ᱢᱤᱫᱴᱮᱱ ᱦᱚᱲ ᱵᱤᱱᱟ ᱜᱳᱞ ᱠᱟᱛᱮ, ᱵᱤᱱᱟ ᱟᱭᱟᱜ ᱞᱟᱭᱤᱯᱷ ᱨᱮ ᱜᱳᱞ ᱵᱮᱜᱚᱨ ᱥᱮᱴᱤᱝ ᱠᱟᱛᱮ ᱠᱤᱱᱛᱩ ᱵᱟᱭ ᱵᱟᱧᱪᱟᱣ ᱫᱟᱲᱮᱭᱟᱜᱼᱟ᱾ ᱚᱨᱛᱷᱟᱛ ᱞᱟᱭᱤᱯᱷ ᱨᱮ ᱠᱤᱪᱷᱩ ᱱᱟ ᱠᱤᱪᱷᱩ ᱜᱳᱞ ᱥᱮᱴᱤᱝ ᱦᱩᱭᱩᱜ ᱛᱟᱭ ᱜᱮᱭᱟ᱾ ᱡᱮᱭᱥᱮ ᱠᱤ ᱯᱷᱩᱴᱵᱚᱞ ᱨᱮ ᱜᱳᱞ ᱥᱮᱴᱤᱝ ᱠᱟᱱᱟ᱾ ᱱᱚᱣᱟ ᱯᱷᱩᱴᱵᱚᱞ ᱜᱟᱛᱮ ᱨᱮ ᱪᱮᱫ ᱪᱤᱠᱟᱹᱜ ᱠᱟᱱᱟ ᱡᱮ ᱢᱤᱫᱴᱮᱱ ᱯᱞᱮᱭᱟᱨ ᱡᱚᱠᱷᱚᱱ ᱟᱭᱟᱜ ᱜᱳᱞ ᱴᱟᱨᱜᱮᱴ ᱠᱟᱛᱮ ᱵᱚᱞᱮ ᱤᱫᱤᱭᱟ, ᱛᱚᱠᱷᱚᱱ ᱠᱤᱱᱛᱩ ᱩᱱᱤ ᱨᱩᱠᱟᱣᱟᱴ ᱵᱟᱠᱷᱨᱟ ᱟᱭᱢᱟ ᱯᱞᱮᱭᱟᱨ ᱮᱴᱟᱠ ᱜᱮᱠᱚ ᱪᱮᱥᱴᱟᱭᱟ, ᱩᱱᱤ ᱰᱷᱮᱠᱟ ᱨᱩᱣᱟᱹᱲ ᱠᱚ ᱪᱮᱥᱴᱟᱭᱟ, ᱡᱟᱛᱮ ᱩᱱᱤ ᱟᱭᱟᱜ ᱜᱳᱞ ᱵᱟᱭ ᱮᱪᱤᱵᱷ ᱫᱟᱲᱮᱜ, ᱚᱨᱛᱷᱟᱛ ᱩᱱᱤ ᱡᱟᱛᱮ ᱜᱳᱞ ᱨᱮ ᱵᱟᱭ ᱪᱟᱞᱟᱣ ᱫᱟᱲᱮᱜ ᱥᱮ ᱡᱟᱛᱮ ᱵᱟᱭ ᱜᱳᱞ ᱫᱟᱲᱮᱜ᱾ ᱱᱚᱝᱠᱟ ᱜᱮ ᱟᱵᱚᱣᱟᱜ ᱞᱟᱭᱤᱯᱷ ᱦᱚᱸ ᱢᱤᱫᱴᱮᱡ ᱜᱮᱢ ᱡᱮᱭᱥᱟ ᱠᱟᱛᱮ ᱜᱮ, ᱜᱮᱢ ᱡᱮᱭᱥᱟ ᱛᱮᱜᱮ ᱦᱟᱨ ᱤᱱᱥᱟᱱᱟᱜ ᱞᱟᱭᱤᱯᱷ ᱨᱮ ᱠᱤᱪᱷᱩ ᱱᱟ ᱠᱤᱪᱷᱩ ᱵᱟᱫᱷᱟ ᱦᱤᱡᱩᱜ ᱠᱟᱱᱟ, ᱠᱤᱪᱷᱩ ᱱᱟ ᱠᱤᱪᱷᱩ ᱨᱤᱡᱮᱠᱥᱚᱱ ᱦᱤᱡᱩᱜ ᱛᱮᱜᱮ ᱛᱟᱦᱮᱱ ᱠᱟᱱᱟ᱾ ᱚᱱᱟ ᱞᱟᱦᱟᱨᱮ ᱵᱩᱡᱷᱟᱹᱣ ᱦᱩᱭᱩᱜ ᱛᱟᱢᱟ ᱡᱮ ᱞᱟᱭᱤᱯᱷ ᱫᱚ ᱢᱤᱫᱴᱮᱱ ᱜᱮᱢ ᱠᱟᱱᱟ᱾ ᱡᱚᱛᱚᱠᱷᱚᱱ ᱯᱚᱨᱡᱚᱱᱛᱚ ᱱᱤᱭᱟᱹ ᱡᱤᱱᱤᱥ ᱵᱟᱢ ᱵᱩᱡᱷᱟᱹᱣ ᱧᱟᱢᱟ ᱡᱮ ᱞᱟᱭᱤᱯᱷ ᱢᱤᱫᱴᱮᱱ ᱜᱮᱢ ᱠᱟᱱᱟ, ᱛᱚᱛᱚᱠᱷᱚᱱ ᱯᱚᱨᱡᱚᱱᱛᱚ ᱟᱢ ᱠᱤᱱᱛᱩ ᱯᱨᱚᱵᱞᱮᱢ ᱠᱷᱚᱱ ᱵᱟᱢ ᱩᱰᱩᱠ ᱫᱟᱲᱮᱭᱟᱜ ᱠᱟᱱᱟ᱾ ᱚᱨᱛᱷᱟᱛ ᱱᱚᱜᱼᱚᱭ ᱡᱮ ᱟᱢ ᱨᱤᱡᱮᱠᱥᱚᱱ ᱠᱚ ᱪᱮᱥᱴᱟᱭᱮᱫᱟ, ᱛᱚᱠᱷᱚᱱ ᱥᱚᱸᱜᱮ ᱥᱚᱸᱜᱮ ᱛᱮ ᱪᱤᱱᱛᱟᱹ ᱦᱩᱭᱩᱜ ᱛᱟᱢᱟ, ᱱᱤᱭᱟᱹ ᱞᱟᱭᱤᱯᱷ ᱫᱚ ᱟᱢᱟᱜ, ᱱᱚᱜᱼᱚᱭ ᱡᱮ ᱟᱢᱟᱜ ᱞᱟᱭᱤᱯᱷ ᱨᱮ ᱨᱤᱡᱮᱠᱥᱚᱱ ᱦᱩᱭᱩᱜ ᱠᱟᱱᱟ ᱵᱟᱨ ᱵᱟᱨ, ᱟᱢᱟᱜ ᱯᱷᱮᱞᱤᱭᱳᱨ ᱦᱩᱭᱩᱜ ᱠᱟᱱᱟ, ᱟᱢ ᱪᱤᱱᱛᱟᱹ ᱦᱩᱭᱩᱜ ᱛᱟᱢᱟ ᱱᱤᱭᱟᱹ ᱫᱚ ᱢᱤᱫᱴᱮᱱ ᱯᱷᱩᱴᱵᱚᱞ ᱜᱮᱢ ᱠᱟᱱᱟ, ᱟᱨ ᱪᱮᱫ ᱦᱚᱸ ᱵᱟᱝ ᱠᱟᱱᱟ᱾ ᱯᱷᱩᱴᱵᱚᱞ ᱜᱮᱢ ᱨᱮ ᱡᱮᱭᱥᱮ ᱟᱢᱟᱜ ᱜᱳᱞ ᱴᱷᱮᱡ ᱪᱟᱞᱟᱜ ᱵᱟᱠᱷᱨᱟ ᱛᱮ ᱟᱭᱢᱟ ᱯᱞᱮᱭᱟᱨᱟᱜ ᱫᱷᱟᱠᱠᱟ ᱡᱚᱢ ᱦᱩᱭᱩᱜ ᱛᱟᱢᱟ, ᱟᱭᱢᱟ ᱯᱞᱮᱭᱟᱨᱟᱜ ᱮᱴᱟᱠ ᱡᱚᱢ ᱦᱩᱭᱩᱜ ᱛᱟᱢᱟ, ᱟᱭᱢᱟ ᱦᱚᱲᱟᱜ ᱟᱜᱷᱟᱛ ᱥᱚᱡᱽᱡᱚ ᱦᱩᱭᱩᱜ ᱠᱟᱱ ᱛᱟᱢᱟ᱾ ᱚᱱᱠᱟᱜᱮ ᱟᱢᱟᱜ ᱞᱟᱭᱤᱯᱷ ᱨᱮᱦᱚᱸ ᱯᱨᱚᱛᱛᱮᱠᱴᱟ ᱡᱤᱱᱤᱥ, ᱡᱟᱦᱟᱸ ᱨᱤᱡᱮᱠᱥᱚᱱ, ᱟᱢ ᱠᱤᱱᱛᱩ ᱦᱟᱨ ᱥᱴᱮᱯ ᱨᱮ, ᱦᱟᱨ ᱠᱟᱫᱚᱢ ᱨᱮ ᱟᱢ ᱨᱤᱡᱮᱠᱥᱚᱱ ᱦᱟᱛᱟᱣ ᱦᱩᱭᱩᱜ ᱛᱟᱢᱟ᱾ ᱮᱵᱟᱨ ᱱᱤᱭᱟᱹ ᱨᱤᱡᱮᱠᱥᱚᱱ ᱟᱢ ᱥᱚᱵ ᱥᱚᱢᱚᱭ ᱪᱤᱱᱛᱟᱹ ᱦᱩᱭᱩᱜ ᱛᱟᱢᱟ ᱡᱮ ᱱᱤᱭᱟᱹ ᱨᱤᱡᱮᱠᱥᱚᱱ ᱫᱚ ᱞᱟᱭᱤᱯᱷ ᱨᱮᱱᱟᱜ ᱢᱤᱫᱴᱮᱱ ᱜᱮᱢ ᱨᱮᱱᱟᱜ ᱨᱤᱡᱮᱠᱥᱚᱱ ᱠᱟᱱᱟ ᱢᱟᱛᱨᱚ᱾ ᱚᱨᱛᱷᱟᱛ ᱱᱤᱭᱟᱹ ᱫᱚ ᱢᱤᱫᱴᱮᱱ ᱯᱷᱮᱞᱤᱭᱳᱨ ᱨᱮᱱᱟᱜ ᱞᱚᱠᱠᱷᱚᱱ ᱫᱚ ᱵᱟᱝ ᱠᱟᱱᱟ᱾ ᱱᱤᱭᱟᱹ ᱫᱚ ᱟᱢᱟᱜ ᱥᱟᱠᱥᱮᱥ ᱨᱮᱱᱟᱜ ᱞᱚᱠᱠᱷᱚᱱ ᱠᱟᱱᱟ, ᱚᱨᱛᱷᱟᱛ ᱥᱟᱹᱦᱤ ᱴᱨᱟᱠ ᱨᱮᱢ ᱪᱟᱞᱟᱜ ᱠᱟᱱᱟ, ᱚᱱᱟ ᱤᱭᱟᱹᱛᱮ ᱠᱤᱱᱛᱩ ᱟᱢ ᱫᱷᱟᱠᱠᱟ ᱨᱩᱣᱟᱹᱲᱟᱢ ᱠᱟᱱᱟ᱾ ᱡᱩᱫᱤ ᱥᱟᱹᱦᱤ ᱴᱨᱟᱠ ᱨᱮ ᱵᱟᱢ ᱪᱟᱞᱟᱜᱼᱟ, ᱚᱨᱛᱷᱟᱛ ᱯᱷᱩᱴᱵᱚᱞ ᱴᱟᱺᱰᱤ ᱠᱷᱚᱱ ᱵᱟᱨᱦᱮ ᱵᱟᱨᱦᱮ ᱛᱮ ᱡᱩᱫᱤᱢ ᱪᱟᱞᱟᱜᱼᱟ ᱜᱳᱞ, ᱛᱟᱦᱚᱞᱮ ᱫᱚ ᱠᱤᱱᱛᱩ ᱟᱢᱟᱜ ᱜᱳᱞ ᱫᱚ ᱵᱟᱝ ᱦᱩᱭᱩᱜ ᱠᱟᱱᱟ᱾ ᱚᱨᱛᱷᱟᱛ ᱟᱢᱟᱜ ᱫᱚ ᱚᱱᱟ ᱫᱚ ᱟᱢᱟᱜ ᱫᱚ ᱞᱟᱭᱤᱯᱷ ᱫᱚ ᱵᱟᱝ ᱦᱩᱭᱩᱜ ᱠᱟᱱᱟ᱾ ᱚᱨᱛᱷᱟᱛ ᱟᱢᱟᱜ ᱞᱟᱭᱤᱯᱷ ᱨᱮ ᱡᱮ ᱜᱳᱞ ᱢᱮᱱᱟᱜ ᱠᱟᱫᱟ, ᱚᱱᱟ ᱜᱳᱞ ᱨᱮ ᱚᱵᱚᱥᱥᱳᱭ ᱠᱤᱱᱛᱩ ᱫᱷᱟᱠᱠᱟ ᱧᱟᱢ ᱦᱩᱭᱩᱜ ᱛᱟᱢᱟ᱾ ᱟᱢ ᱡᱩᱫᱤ ᱞᱟᱭᱤᱯᱷ ᱨᱮ ᱫᱷᱟᱠᱠᱟ ᱵᱟᱢ ᱧᱟᱢᱟ, ᱛᱟᱦᱚᱞᱮ ᱠᱤᱱᱛᱩ ᱟᱢ ᱜᱳᱞ ᱨᱮ ᱵᱟᱢ ᱯᱳᱸᱣᱪᱷᱟᱣ ᱫᱟᱲᱮᱭᱟᱜᱼᱟ᱾ ᱚᱨᱛᱷᱟᱛ ᱟᱢ ᱯᱷᱩᱴᱵᱚᱞ ᱜᱮᱢ ᱞᱮᱠᱟᱜᱮ ᱟᱢ ᱠᱤᱱᱛᱩ ᱟᱢᱟᱜ ᱞᱟᱭᱤᱯᱷ ᱨᱮ ᱨᱤᱡᱮᱠᱥᱮᱱ ᱦᱟᱛᱟᱣ ᱢᱮ᱾ ᱛᱤᱱᱟᱹᱜ ᱨᱤᱡᱮᱠᱥᱮᱱ ᱮᱢ ᱧᱟᱢᱟ, ᱩᱱᱟᱹᱜ ᱜᱮ ᱠᱩᱥᱤᱜ ᱢᱮ᱾ ᱦᱚᱭᱛᱳ ᱟᱢᱟᱜ ᱨᱤᱡᱮᱠᱥᱮᱱ ᱨᱮ ᱛᱷᱚᱲᱟ ᱠᱚᱥᱴᱚ ᱦᱚᱸ ᱦᱩᱭ ᱫᱟᱲᱮᱭᱟᱜ ᱜᱮᱭᱟ, ᱠᱚᱥᱴᱚ ᱦᱩᱭᱩᱜ ᱜᱮ ᱥᱟᱵᱷᱟᱵᱤᱠ ᱠᱟᱱᱟ, ᱵᱟᱴ ᱚᱱᱟ ᱴᱚᱯᱠᱟᱣ ᱡᱟᱥᱴ ᱠᱤᱪᱷᱩ ᱫᱤᱱ ᱜᱮ ᱛᱟᱦᱮᱱᱟ ᱚᱱᱟ ᱯᱨᱚᱵᱞᱮᱢ, ᱛᱟᱨᱯᱚᱨᱮᱢ ᱧᱮᱞᱟ ᱚᱴᱳᱢᱮᱴᱤᱠ ᱯᱨᱚᱵᱞᱮᱢ ᱵᱟᱫ ᱠᱟᱛᱮ ᱢᱤᱫᱴᱮᱱ ᱨᱟᱥᱛᱟᱢ ᱧᱟᱢᱟ, ᱚᱨᱛᱷᱟᱛ ᱛᱟᱨᱯᱚᱨᱮ ᱠᱤᱱᱛᱩ ᱟᱢᱟᱜ ᱜᱳᱞᱮᱢ ᱮᱪᱤᱵᱷ ᱫᱟᱲᱮᱭᱟᱜᱼᱟ᱾ ᱛᱚ ᱦᱟᱸ ᱯᱷᱨᱮᱱᱰ, ᱛᱟᱨ ᱢᱟᱱᱮ ᱯᱷᱟᱥᱴ ᱢᱤᱫᱴᱮᱡ ᱜᱮᱢ ᱞᱮᱠᱟᱛᱮ ᱟᱢᱟᱜ ᱞᱟᱭᱤᱯᱷ ᱨᱮᱱᱟᱜ ᱠᱤᱪᱷᱩ ᱵᱚᱨᱱᱚᱱᱟᱧ ᱩᱫᱩᱜ ᱟᱫ ᱢᱮᱭᱟ᱾ ᱡᱤᱱᱫᱮᱜᱤ ᱨᱮ ᱡᱩᱫᱤ ᱠᱩᱪ ᱵᱷᱤ ᱟᱢᱟᱜ ᱯᱨᱚᱵᱞᱮᱢ ᱦᱤᱡᱩᱜ ᱠᱷᱟᱡ, ᱥᱚᱵ ᱥᱚᱢᱚᱭ ᱟᱢ ᱯᱷᱟᱥᱴ ᱮᱢ ᱪᱤᱱᱛᱟᱹᱜᱼᱟ ᱡᱮ ᱤᱧᱟᱹᱜ ᱞᱟᱭᱤᱯᱷ ᱪᱮᱫ ᱠᱟᱱᱟ᱾ ᱡᱚᱠᱷᱚᱱ ᱟᱢᱮᱢ ᱵᱩᱡᱷᱟᱹᱣ ᱧᱟᱢᱟ ᱡᱮ ᱤᱧᱟᱹᱜ ᱞᱟᱭᱤᱯᱷ ᱪᱮᱫ ᱠᱟᱱᱟ, ᱢᱟᱱᱮ ᱤᱧᱟᱹᱜ ᱞᱟᱭᱤᱯᱷ ᱫᱚ ᱦᱩᱭᱩᱜ ᱠᱟᱱᱟ ᱢᱤᱫᱴᱮᱱ ᱜᱮᱢ ᱡᱮᱥᱟ, ᱚᱨᱛᱷᱟᱛ ᱢᱤᱫᱴᱮᱱ ᱠᱷᱮᱞ ᱠᱟᱱᱟ ᱫᱩᱱᱤᱭᱟᱹ, ᱟᱨ ᱪᱮᱫ ᱦᱚᱸ ᱵᱟᱝ ᱠᱟᱱᱟ᱾ ᱚᱨᱛᱷᱟᱛ ᱱᱤᱭᱟᱹ ᱠᱷᱮᱞ ᱨᱮ ᱨᱤᱡᱮᱠᱥᱚᱱ ᱦᱤᱡᱩᱜ ᱜᱮᱭᱟ᱾ ᱤᱧ ᱡᱩᱫᱤ ᱜᱳᱞᱤᱧ ᱪᱟᱞᱟᱜ ᱠᱷᱟᱡ ᱵᱟᱫᱷᱟ ᱦᱤᱡᱩᱜ ᱜᱮᱭᱟ, ᱤᱧ ᱮᱴᱟᱜ ᱴᱤᱢ ᱨᱮᱱ ᱯᱞᱮᱭᱟᱨ ᱠᱚ ᱮᱴᱟᱠᱤᱧ ᱜᱮᱭᱟ᱾ ᱚᱱᱠᱟᱜᱮ ᱤᱧ ᱡᱩᱫᱤ ᱤᱧᱟᱹᱜ ᱜᱳᱞ ᱨᱤᱧ ᱮᱪᱤᱵᱷ ᱠᱷᱟᱡ, ᱡᱤᱱᱫᱮᱜᱤ ᱨᱮᱱᱟᱜ ᱜᱳᱞ ᱤᱧ ᱮᱪᱤᱵᱷ ᱠᱷᱟᱡ, ᱨᱤᱡᱮᱠᱥᱚᱱ ᱦᱤᱡᱩᱜ ᱜᱮᱭᱟ, ᱵᱟᱫᱷᱟ ᱦᱤᱡᱩᱜ ᱜᱮᱭᱟ, ᱫᱷᱳᱠᱟ ᱦᱤᱡᱩᱜ ᱜᱮᱭᱟ᱾ ᱚᱛᱚᱮᱵ ᱱᱤᱭᱟᱹ ᱠᱚ ᱡᱤᱱᱤᱥ ᱜᱮ ᱴᱚᱯ ᱫᱚ ᱵᱟᱹᱧ ᱧᱮᱞᱟ᱾ ᱱᱤᱭᱟᱹ ᱠᱚ ᱡᱤᱱᱤᱥ ᱫᱚ ᱡᱟᱥᱴ ᱠᱟᱹᱴᱤᱡ ᱯᱟᱨᱟ ᱢᱤᱫᱴᱮᱱ ᱡᱤᱱᱤᱥ ᱠᱟᱱᱟ, ᱡᱮᱴᱟ ᱟᱢ ᱵᱟᱫᱷᱟ ᱠᱚ ᱪᱮᱥᱴᱟᱭᱟ, ᱵᱟᱴ ᱵᱟᱠᱚ ᱵᱟᱫᱷᱟ ᱫᱟᱲᱮᱭᱟᱢᱟ᱾ ᱚᱨᱛᱷᱟᱛ ᱟᱢᱟᱜ ᱞᱟᱭᱤᱯᱷ ᱨᱮ ᱯᱷᱮᱞᱤᱭᱚᱨ ᱦᱤᱡᱩᱜ ᱮ ᱪᱮᱥᱴᱟᱭᱟ, ᱵᱟᱴ ᱟᱢᱟᱜ ᱡᱤᱵᱚᱱ ᱨᱮ ᱞᱟᱭᱤᱯᱷ ᱴᱟᱭᱤᱢ ᱵᱟᱠᱷᱨᱟ ᱚᱱᱟ ᱯᱷᱮᱞᱤᱭᱚᱨ ᱴᱤᱠᱟᱹᱣ ᱵᱟᱝ ᱛᱟᱦᱮᱱᱟ᱾ ᱚᱨᱛᱷᱟᱛ ᱱᱚᱜᱼᱚᱭ ᱡᱮ ᱢᱤᱫᱴᱮᱡ ᱡᱤᱱᱤᱥ, ᱚᱨᱛᱷᱟᱛ ᱱᱤᱭᱟᱹ ᱡᱤᱱᱤᱥ, ᱱᱚᱜᱼᱚᱭ ᱡᱮ ᱟᱢᱟᱜ ᱢᱤᱫᱴᱮᱡ ᱞᱟᱭᱤᱯᱷ, ᱱᱤᱭᱟᱹ ᱞᱟᱭᱤᱯᱷ ᱢᱤᱫᱴᱮᱡ ᱜᱮᱢ ᱟᱠᱟᱨ ᱛᱮ ᱧᱮᱞ ᱢᱮ᱾ ᱡᱚᱛᱚᱠᱷᱚᱱ ᱯᱚᱨᱡᱚᱱᱛᱚ ᱜᱮᱢ ᱟᱠᱟᱨ ᱛᱮ ᱵᱟᱢ ᱧᱮᱞᱟ, ᱛᱚᱛᱚᱠᱷᱚᱱ ᱯᱚᱨᱡᱚᱱᱛᱚ ᱠᱤᱱᱛᱩ ᱟᱢ ᱱᱤᱭᱟᱹ ᱨᱤᱡᱮᱠᱥᱚᱱ ᱠᱷᱚᱡ, ᱱᱤᱭᱟᱹ ᱯᱷᱮᱞᱤᱭᱚᱨ ᱠᱷᱚᱡ ᱵᱟᱢ ᱩᱰᱩᱠ ᱫᱟᱲᱮᱭᱟᱜᱼᱟ᱾ ᱚᱨᱛᱷᱟᱛ ᱟᱢ ᱠᱤᱱᱛᱩ ᱱᱤᱭᱟᱹ ᱱᱤᱨᱟᱥᱟ ᱠᱷᱚᱡ ᱵᱟᱢ ᱩᱰᱩᱠ ᱫᱟᱲᱮᱭᱟᱜᱼᱟ᱾ ᱚᱨᱛᱷᱟᱛ ᱡᱚᱠᱷᱚᱱ ᱜᱮ ᱟᱢ ᱱᱤᱨᱟᱥᱟ ᱨᱮᱢ ᱧᱩᱨᱦᱟᱹᱜ ᱠᱟᱱᱟ, ᱛᱚᱠᱷᱚᱱ ᱢᱤᱫᱴᱮᱡ ᱡᱤᱱᱤᱥ ᱜᱮᱢ ᱫᱤᱥᱟᱹᱭᱟ, ᱢᱤᱫᱴᱮᱡ ᱡᱤᱱᱤᱥ ᱜᱮ ᱟᱢᱟᱜ ᱵᱚᱦᱚᱜ ᱨᱮ ᱟᱹᱜᱩᱭ ᱦᱩᱭᱩᱜ ᱛᱟᱢᱟ, ᱡᱮᱴᱟ ᱞᱟᱭᱤᱯᱷ ᱫᱚ ᱢᱤᱫᱴᱮᱱ ᱜᱮᱢ ᱠᱟᱱᱟ᱾ ᱜᱮᱢ ᱨᱮ ᱨᱤᱡᱮᱠᱥᱚᱱ ᱦᱩᱭᱩᱜᱼᱟ, ᱨᱤᱡᱮᱠᱥᱚᱱ ᱨᱮ ᱨᱤᱡᱮᱠᱥᱚᱱ ᱢᱤᱫ ᱜᱷᱟᱹᱲᱤ ᱜᱮ ᱛᱟᱦᱮᱱᱟ, ᱛᱟᱦᱮᱸ ᱠᱟᱛᱮ ᱠᱤᱱᱛᱩ ᱚᱴᱳᱢᱮᱴᱤᱠ ᱥᱟᱭᱤᱰᱚᱜᱼᱟ᱾ ᱛᱟᱨ ᱢᱟᱱᱮ ᱟᱢᱟᱜ ᱨᱟᱥᱛᱟ ᱠᱞᱤᱭᱟᱨᱚᱜᱼᱟ, ᱚᱨᱛᱷᱟᱛ ᱛᱟᱨᱯᱚᱨᱮ ᱠᱤᱱᱛᱩ ᱟᱢᱟᱜ ᱦᱤᱢᱢᱚᱛ ᱚᱴᱳᱢᱮᱴᱤᱠ ᱦᱤᱡᱩᱜᱼᱟ ᱮᱵᱚᱝ ᱟᱢᱟᱜ ᱜᱳᱞ ᱨᱮᱢ ᱟᱢᱮᱢ ᱯᱳᱸᱪᱷᱟᱜ ᱠᱟᱱᱟ᱾ ᱛᱚ ᱯᱷᱨᱮᱱᱰᱥ, ᱱᱚᱜᱼᱚᱭ ᱡᱮ ᱠᱟᱛᱷᱟᱧ ᱢᱮᱱ ᱠᱮᱫᱟ, ᱱᱤᱭᱟᱹ ᱠᱟᱛᱷᱟ ᱞᱟᱭᱤᱯᱷ ᱨᱮᱢ ᱢᱤᱞᱟᱹᱣᱟ? ᱡᱩᱫᱤ ᱢᱤᱞᱟᱹᱜ ᱠᱟᱱᱟ, ᱛᱟᱦᱚᱞᱮ ᱚᱵᱚᱥᱥᱚᱢ ᱠᱚᱢᱮᱱᱴ ᱟᱹᱧᱟᱹ᱾ ᱟᱨ ᱡᱩᱫᱤ ᱟᱢᱟᱜ ᱩᱯᱚᱠᱟᱨᱮ ᱮᱢᱟ, ᱛᱟᱦᱚᱞᱮ ᱟᱨᱦᱚᱸ ᱟᱭᱢᱟ ᱦᱚᱲ ᱱᱚᱝᱠᱟ ᱜᱮ ᱢᱮᱱᱟᱜ ᱟᱠᱟᱫ ᱠᱚᱣᱟ, ᱱᱤᱭᱟᱹ ᱵᱷᱤᱰᱤᱭᱳ ᱟᱢ ᱩᱱᱠᱩᱢ ᱥᱮᱭᱟᱨ ᱟᱠᱚᱣᱟ ᱮᱵᱚᱝ ᱱᱤᱭᱟᱹ ᱪᱮᱱᱮᱞ ᱥᱟᱵᱥᱠᱨᱟᱭᱤᱵ ᱟᱢ, ᱥᱚᱸᱜᱮᱛᱮ ᱟᱨᱦᱚᱸᱢ ᱥᱟᱵᱥᱠᱨᱟᱭᱤᱵ ᱦᱚᱪᱚ ᱠᱚᱣᱟ ᱮᱵᱚᱝ ᱡᱟᱹᱥᱛᱤ ᱥᱮ ᱡᱟᱹᱥᱛᱤ ᱤᱧᱮᱢ ᱠᱚᱢᱮᱱᱴ ᱟᱹᱧᱟᱹ ᱟᱨ ᱞᱟᱥᱴ ᱨᱮ ᱚᱵᱚᱥᱥᱳᱭ ᱞᱟᱭᱤᱠ ᱮᱢ ᱤᱢᱟᱹᱧᱟ ᱡᱩᱫᱤ ᱢᱚᱡᱽ ᱮᱢ ᱟᱹᱭᱠᱟᱹᱣ ᱠᱷᱟᱡ᱾ ᱮᱵᱚᱝ ᱱᱚᱝᱠᱟᱱ ᱵᱷᱤᱰᱤᱭᱳ ᱧᱟᱢ ᱵᱟᱠᱷᱨᱟ ᱛᱮ ᱟᱢ ᱠᱤᱱᱛᱩ ᱵᱚᱨᱟᱵᱚᱨ ᱯᱷᱚᱞᱳᱭᱤᱧ ᱢᱮ, ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱢ ᱟᱨ ᱤᱧ ᱯᱷᱚᱞᱳᱭᱤᱧ ᱢᱮ᱾ ᱮᱵᱚᱝ ᱟᱨᱦᱚᱸ ᱡᱟᱦᱟᱸ ᱵᱤᱥᱮᱥ ᱠᱟᱭᱛᱮ ᱥᱟᱱᱛᱟᱲ ᱦᱚᱯᱚᱱ ᱢᱮᱱᱟᱜ ᱵᱚᱱᱟ, ᱡᱟᱛᱮ ᱱᱤᱭᱟᱹ ᱪᱮᱱᱮᱞ ᱠᱚ ᱵᱩᱡᱷᱟᱹᱣ ᱧᱟᱢ, ᱠᱤᱱᱛᱩ ᱡᱟᱹᱥᱛᱤ ᱥᱮ ᱡᱟᱹᱥᱛᱤ ᱱᱤᱭᱟᱹ ᱵᱷᱤᱰᱤᱭᱳ ᱥᱮᱭᱟᱨ ᱢᱮ᱾